ᱟᱹᱰᱤ ᱡᱳᱨ ᱢᱟᱭᱟᱝ ᱛᱮ ᱥᱤᱨᱟᱹ ᱥᱚᱨᱚ ᱪᱟᱵᱟᱣ ᱟᱠᱟᱱ ᱛᱟᱦᱮᱱᱟ᱾ ᱚᱱᱠᱟᱱ ᱚᱠᱛᱮ ᱨᱮ ᱥᱟᱱᱟᱢ ᱦᱚᱲ ᱜᱮ ᱩᱱᱤ ᱫᱚ ᱠᱷᱟᱹᱞᱤ ᱠᱚ ᱠᱚᱭᱚᱜ ᱟᱠᱟᱫᱮ ᱛᱟᱦᱮᱱᱟ ᱡᱮ ᱪᱤᱠᱟᱹᱜ ᱠᱟᱱᱟᱭ, ᱜᱩᱡᱩᱜ ᱠᱟᱱᱟᱭ ᱥᱮ ᱪᱤᱠᱟᱹᱜ ᱠᱟᱱᱟᱭ᱾ ᱩᱱᱤ ᱞᱟᱹᱜᱤᱫ ᱵᱟᱝ ᱫᱚ ᱫᱟᱜ ᱡᱟᱦᱟᱸᱭ ᱠᱚ ᱟᱹᱜᱩᱭᱮᱫ ᱛᱟᱦᱮᱱᱟ, ᱵᱟᱝ ᱫᱚ ᱩᱱᱤ ᱠᱚ ᱥᱟᱵ ᱨᱟᱠᱟᱵᱮᱫᱮ ᱠᱟᱱ ᱛᱟᱦᱮᱱᱟ, ᱵᱟᱝ ᱫᱚᱠᱚ ᱪᱤᱠᱟᱹᱭᱮᱫᱮ ᱠᱟᱱ ᱛᱟᱦᱮᱱᱟ᱾ ᱩᱱᱤ ᱴᱷᱮᱱ ᱪᱤᱞᱤ ᱦᱚᱸ ᱥᱩᱨᱩᱜ ᱵᱟᱠᱚ ᱥᱩᱨᱩᱜ ᱠᱟᱱ ᱛᱟᱦᱮᱱᱟ᱾ ᱛᱚᱵᱮ ᱩᱱ ᱚᱠᱛᱚ ᱨᱮ ᱥᱩᱵᱷᱟᱥ ᱦᱟᱸᱥᱫᱟ ᱜᱚᱢᱠᱮ ᱩᱱᱤ ᱫᱟᱜ ᱮ ᱟᱹᱜᱩᱣᱟᱫᱮᱭᱟ ᱟᱨ ᱧᱩ ᱦᱚᱪᱚ ᱠᱮᱫᱮᱭᱟ᱾ ᱧᱩ ᱠᱟᱛᱮ ᱚᱸᱰᱮ ᱡᱟᱦᱟᱸ ᱨᱮ ᱯᱷᱟᱥᱴ ᱴᱨᱤᱴᱢᱮᱱᱴ ᱠᱚ ᱮᱢᱟ ᱠᱚ ᱠᱟᱱ ᱛᱟᱦᱮᱱᱟ, ᱚᱸᱰᱮ ᱡᱟᱦᱟᱸᱭ ᱠᱚ ᱨᱟᱱᱮᱫ ᱠᱚ ᱛᱟᱦᱮᱸᱫ, ᱚᱸᱰᱮ ᱤᱫᱤ ᱠᱮᱫᱮᱭᱟ᱾ ᱟᱨ ᱤᱫᱤ ᱠᱟᱛᱮ ᱩᱱᱤ ᱚᱸᱰᱮ ᱨᱟᱱ ᱦᱚᱪᱚ ᱠᱮᱫᱮᱭᱟ, ᱨᱟᱱᱮ ᱞᱟᱜᱟᱣ ᱦᱚᱪᱚ ᱠᱮᱫ ᱠᱚᱣᱟ ᱩᱱᱠᱩ ᱰᱚᱠᱴᱚᱨ, ᱟᱨᱮ ᱵᱮᱱᱰᱮᱡᱽ ᱦᱚᱪᱚ ᱠᱮᱫᱮᱭᱟ᱾ ᱟᱨ ᱚᱱᱟ ᱥᱟᱶᱛᱮ ᱚᱸᱰᱮ ᱩᱱᱤ ᱫᱟᱠᱟ ᱨᱮᱱᱟᱜ ᱫᱚᱨᱠᱟᱨ ᱯᱟᱲᱟᱣ ᱟᱫᱮᱭᱟ᱾ ᱢᱮᱱᱮᱫ ᱟᱠᱚ ᱰᱚᱠᱴᱚᱨ ᱡᱮ ᱱᱩᱭ ᱫᱟᱠᱟ ᱵᱟᱭ ᱡᱚᱢ ᱠᱟᱜ, ᱛᱚ ᱨᱟᱱ ᱵᱟᱞᱮ ᱮᱢᱟᱭᱟ᱾ ᱩᱱᱤ ᱦᱚᱸ ᱫᱟᱠᱟ ᱟᱹᱜᱩ ᱠᱟᱛᱮ ᱟᱨᱦᱚᱸ ᱫᱟᱠᱟ ᱦᱚᱸᱭ ᱡᱚᱢ ᱦᱚᱪᱚ ᱠᱮᱫᱮᱭᱟ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱱᱤᱛᱚᱜ ᱟᱵᱚ ᱥᱟᱱᱛᱟᱲ ᱥᱚᱢᱟᱡᱽ ᱨᱮᱱ ᱦᱚᱲ ᱥᱮ ᱟᱹᱫᱤᱵᱟᱹᱥᱤ ᱥᱚᱢᱟᱡᱽ ᱨᱮᱱ ᱦᱚᱲ ᱫᱷᱚᱨᱚᱢ ᱞᱟᱹᱜᱤᱫ ᱵᱚᱱ ᱟᱹᱰᱤ ᱡᱟᱹᱥᱛᱤ ᱵᱚᱱ ᱠᱩᱨᱩᱢᱩᱴᱩ ᱟᱠᱟᱫᱼᱟ᱾ ᱫᱷᱚᱨᱚᱢ ᱫᱚ ᱚᱠᱟ ᱞᱮᱠᱟ ᱵᱚᱱ ᱠᱩᱨᱩᱢᱩᱴᱩ ᱟᱠᱟᱫᱼᱟ? ᱡᱮ ᱟᱞᱮ ᱫᱚ ᱫᱷᱚᱨᱚᱢ ᱮᱢᱟᱞᱮ ᱢᱮ, ᱟᱵᱚ ᱫᱚ ᱥᱚᱨᱠᱟᱨ ᱴᱷᱮᱱ ᱠᱷᱚᱱ ᱫᱷᱚᱨᱚᱢ ᱵᱚᱱ ᱠᱷᱚᱡᱚᱜ ᱠᱟᱱᱟ᱾ ᱛᱚ ᱥᱟᱹᱨᱤᱜᱮ ᱮᱴᱟᱜ ᱡᱟᱹᱛᱤ ᱠᱚ ᱧᱟᱢ ᱟᱠᱟᱫ ᱞᱮᱠᱟ, ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱱᱩᱠᱩ ᱠᱚ ᱧᱟᱢ ᱟᱠᱟᱫ ᱞᱮᱠᱟ ᱟᱵᱚ ᱦᱚᱸ ᱢᱤᱫᱴᱮᱱ ᱠᱳᱰ, ᱫᱷᱚᱨᱚᱢ ᱠᱳᱰ ᱧᱟᱢ ᱫᱚᱨᱠᱟᱨ ᱠᱟᱱᱟ᱾ ᱟᱨ ᱱᱤᱦᱟᱹᱛ ᱜᱮ ᱧᱟᱢ ᱞᱟᱹᱠᱛᱤ ᱠᱟᱱ ᱜᱮᱭᱟ᱾ ᱟᱨ ᱥᱚᱨᱠᱟᱨ ᱦᱚᱸ ᱟᱵᱚ ᱮᱢ ᱞᱟᱹᱠᱛᱤ ᱠᱟᱱ ᱜᱮᱭᱟ᱾ ᱪᱮᱫᱟᱜ ᱥᱮ ᱮᱴᱟᱜ ᱫᱤᱠᱩ ᱠᱚ ᱡᱚᱠᱷᱚᱱᱮ ᱮᱢ ᱟᱠᱟᱫ ᱠᱚᱣᱟ, ᱦᱤᱱᱫᱩ ᱠᱚ ᱦᱤᱱᱫᱩ ᱫᱷᱚᱨᱚᱢ ᱠᱳᱰ ᱮ ᱮᱢ ᱟᱠᱟᱫ ᱠᱚᱣᱟ, ᱢᱩᱥᱞᱤᱢ ᱠᱚ ᱢᱩᱥᱞᱤᱢ ᱫᱷᱚᱨᱚᱢ ᱠᱳᱰ ᱮ ᱮᱢ ᱟᱠᱟᱫ ᱠᱚᱣᱟ, ᱥᱤᱠᱷ ᱠᱚ ᱥᱤᱠᱷ ᱫᱷᱚᱨᱚᱢ ᱠᱳᱰ ᱮ ᱮᱢ ᱟᱠᱟᱫ ᱠᱚᱣᱟ, ᱤᱥᱟᱭ ᱠᱚ ᱤᱥᱟᱭ ᱫᱷᱚᱨᱚᱢ ᱠᱳᱰ ᱮ ᱮᱢ ᱟᱠᱟᱫ ᱠᱚᱣᱟ᱾ ᱩᱱᱠᱩ ᱡᱟᱦᱟᱱᱟᱜ ᱜᱮ ᱚᱱᱠᱟᱱᱟᱜ ᱯᱷᱚᱨᱚᱢ ᱡᱟᱦᱟᱸ ᱩᱰᱩᱠᱚᱜ ᱠᱟᱱᱟ, ᱚᱱᱟᱨᱮ ᱟᱠᱚᱣᱟᱜ ᱫᱷᱚᱨᱚᱢ ᱚᱸᱰᱮ ᱠᱚ ᱫᱟᱨᱥᱟᱣ ᱫᱟᱲᱮᱭᱟᱜ ᱠᱟᱱᱟ, ᱚᱸᱰᱮ ᱠᱚ ᱚᱞ ᱫᱟᱲᱮᱭᱟᱜ ᱠᱟᱱᱟ ᱡᱮ ᱟᱞᱮᱭᱟᱜ ᱫᱚ ᱱᱚᱣᱟ ᱫᱷᱚᱨᱚᱢ ᱠᱟᱱᱟ᱾ ᱛᱚᱵᱮ ᱟᱵᱚ ᱪᱮᱫᱟᱜ ᱵᱟᱝ? ᱟᱵᱚ ᱦᱚᱸᱛᱚ ᱯᱷᱚᱨᱚᱢ ᱠᱚ ᱨᱮᱭᱟᱜ ᱚᱞ ᱨᱮᱱᱟᱜ ᱚᱫᱷᱤᱠᱟᱨ ᱢᱮᱱᱟᱜ ᱛᱟᱵᱚᱱᱟ ᱥᱮ ᱦᱚᱠ ᱢᱮᱱᱟᱜ ᱛᱟᱵᱚᱱᱟ ᱡᱮ ᱟᱞᱮᱭᱟᱜ ᱫᱚ ᱱᱚᱣᱟ ᱫᱷᱚᱨᱚᱢ ᱠᱟᱱᱟ᱾ ᱢᱮᱱᱠᱷᱟᱱ ᱟᱵᱚ ᱫᱚ ᱱᱤᱛᱚᱜ ᱦᱤᱱᱫᱩ ᱠᱚ ᱥᱟᱞᱟᱜ ᱜᱮᱠᱚ ᱞᱮᱠᱷᱟ ᱢᱮᱥᱟᱭᱮᱫ ᱵᱚᱱᱟ᱾ ᱟᱨ ᱱᱤᱛᱚᱜ ᱢᱟ ᱱᱚᱝᱠᱟ ᱦᱚᱸ ᱦᱩᱭ ᱟᱠᱟᱱᱟ ᱡᱮ ᱦᱤᱱᱫᱩ, ᱢᱩᱥᱞᱤᱢ, ᱥᱤᱠᱷ, ᱤᱥᱟᱭ, ᱯᱟᱨᱥᱤ, ᱡᱮᱱ, ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱠᱚᱜᱮ ᱠᱷᱟᱹᱞᱤ ᱛᱟᱦᱮᱱ ᱠᱟᱱᱟ᱾ ᱟᱨ ᱞᱟᱦᱟ ᱫᱚ ᱛᱟᱦᱮᱱ ᱠᱟᱱ ᱛᱟᱦᱮᱸᱫ ᱢᱤᱫᱴᱮᱱ ᱮᱠᱥᱴᱨᱟ ᱛᱟᱦᱮᱱ ᱠᱟᱱ ᱛᱟᱦᱮᱸᱫ, ᱚᱫᱟᱨ ᱨᱮᱱᱟᱜ ᱢᱤᱫᱴᱮᱱ ᱠᱚᱞᱚᱢ ᱛᱟᱦᱮᱱ ᱠᱟᱱ ᱛᱟᱦᱮᱸᱫ, ᱡᱮ ᱚᱱᱟᱨᱮ ᱟᱢᱮᱢ ᱴᱤᱠ ᱠᱟᱛᱮ, ᱚᱱᱟᱨᱮ ᱥᱟᱹᱦᱤ ᱠᱟᱛᱮ ᱚᱸᱰᱮᱢ ᱚᱞ ᱫᱟᱲᱮᱭᱟᱜ ᱠᱟᱱ ᱛᱟᱦᱮᱸᱫ ᱪᱮᱫ ᱫᱷᱚᱨᱚᱢ ᱠᱟᱱ ᱛᱟᱢᱟ, ᱥᱟᱨᱱᱟ ᱠᱟᱱ ᱛᱟᱢᱟ, ᱥᱮ ᱟᱢᱟᱜ ᱥᱟᱹᱨᱤ ᱠᱟᱱ ᱛᱟᱢᱟ, ᱥᱮ ᱪᱮᱫ ᱠᱟᱱ ᱛᱟᱢᱟ ᱚᱱᱟ᱾ ᱢᱮᱱᱠᱷᱟᱱ ᱱᱤᱛᱚᱜ ᱢᱟ ᱚᱱᱟ ᱦᱚᱸᱠᱚ ᱚᱪᱚᱜ ᱠᱟᱜ᱾ ᱛᱚ ᱚᱱᱟ ᱤᱭᱟᱹᱛᱮ ᱱᱤᱛᱚᱜ ᱟᱵᱚ ᱟᱸᱫᱳᱲ ᱵᱚᱱ ᱞᱟᱜᱟᱣ ᱠᱟᱜᱼᱟ, ᱟᱵᱚᱨᱮᱱ ᱜᱟᱹᱠᱷᱩᱲᱤᱭᱟᱹ ᱠᱚ, ᱟᱵᱚᱨᱮᱱ ᱥᱚᱢᱟᱡᱽ ᱫᱚᱨᱚᱫᱤᱭᱟᱹ ᱠᱚ ᱟᱹᱰᱤ ᱡᱟᱹᱥᱛᱤ ᱠᱚ ᱟᱸᱫᱳᱲ ᱟᱠᱟᱫ ᱛᱟᱵᱚᱱᱟ ᱡᱮ ᱟᱞᱮ ᱫᱚ ᱫᱷᱚᱨᱚᱢ ᱮᱢᱟ ᱞᱮᱯᱮ᱾ ᱥᱚᱨᱠᱟᱨ ᱴᱷᱮᱱ ᱵᱚ ᱢᱮᱱᱮᱫᱼᱟ, ᱫᱷᱚᱨᱚᱢ ᱮᱢᱟ ᱞᱮᱢᱮ ᱟᱞᱮ ᱫᱚ᱾ ᱪᱮᱫᱟᱜ ᱥᱮ ᱥᱟᱱᱟᱢ ᱦᱚᱲ ᱫᱷᱚᱨᱚᱢ ᱡᱚᱠᱷᱚᱱᱮᱢ ᱮᱢ ᱠᱟᱜ ᱠᱚᱣᱟ, ᱛᱚ ᱟᱞᱮ ᱫᱷᱚᱨᱚᱢ ᱪᱮᱫᱟᱜ ᱵᱟᱢ ᱮᱢᱟ ᱞᱮᱭᱟ? ᱟᱞᱮᱭᱟᱜ ᱢᱤᱫᱴᱮᱱ ᱡᱩᱫᱟᱹ ᱜᱮᱭᱟ ᱫᱷᱚᱨᱚᱢ, ᱟᱞᱮ ᱫᱚ ᱢᱩᱨᱛᱤ ᱵᱟᱞᱮ ᱵᱚᱸᱜᱟ ᱟᱠᱚᱣᱟ, ᱟᱨ ᱦᱤᱱᱫᱩ ᱢᱟ ᱢᱩᱨᱛᱤ ᱠᱚ ᱵᱚᱸᱜᱟ ᱟᱠᱚ᱾ ᱟᱨ ᱟᱞᱮ ᱫᱚ ᱫᱷᱤᱨᱤ, ᱫᱟᱨᱮ, ᱚᱛ ᱦᱟᱥᱟ, ᱜᱟᱰᱟ ᱢᱩᱸᱰᱩ, ᱱᱚᱣᱟ ᱠᱚ ᱛᱟᱞᱟᱨᱮ ᱵᱚᱸᱜᱟᱱ ᱦᱚᱲ ᱠᱟᱱᱟᱞᱮ᱾ ᱟᱨ ᱟᱞᱮ ᱫᱚ ᱟᱞᱮᱨᱮᱱ ᱦᱟᱯᱲᱟᱢ ᱠᱚᱞᱮ ᱵᱚᱸᱜᱟ ᱟᱠᱚᱣᱟ᱾ ᱛᱚ ᱱᱚᱣᱟᱛᱮ ᱟᱞᱮ ᱫᱚᱞᱮ ᱡᱩᱫᱟᱹ ᱜᱮᱭᱟ, ᱟᱞᱮ ᱫᱚ ᱢᱤᱫᱴᱮᱱ ᱡᱩᱫᱟᱹ ᱫᱷᱚᱨᱚᱢ ᱠᱳᱰ ᱮᱢᱟ ᱞᱮᱢᱮ, ᱟᱹᱫᱤᱵᱟᱹᱥᱤ ᱧᱩᱛᱩᱢ ᱛᱮ, ᱪᱟᱦᱮ ᱥᱟᱨᱱᱟ ᱧᱩᱛᱩᱢ ᱛᱮ, ᱪᱟᱦᱮ ᱥᱟᱹᱨᱤ ᱧᱩᱛᱩᱢ ᱛᱮ, ᱪᱟᱦᱮ ᱡᱟᱦᱮᱨ ᱧᱩᱛᱩᱢ ᱛᱮ, ᱪᱟᱦᱮ ᱡᱟᱦᱟᱱᱟᱜ ᱧᱩᱛᱩᱢ ᱛᱮᱜᱮ᱾ ᱛᱚ ᱟᱹᱰᱤ ᱡᱟᱹᱥᱛᱤ ᱵᱚᱱ ᱟᱸᱫᱳᱲ ᱟᱠᱟᱜᱼᱟ, ᱟᱹᱰᱤ ᱡᱟᱹᱥᱛᱤ ᱵᱚᱱ ᱠᱚᱭᱮᱜᱼᱟ ᱥᱚᱨᱠᱟᱨ ᱴᱷᱮᱱ᱾ ᱛᱚᱵᱮ ᱪᱮᱫ ᱫᱷᱚᱨᱚᱢ ᱠᱳᱰ ᱢᱟ ᱧᱟᱢᱚᱜ ᱜᱮᱭᱟ ᱠᱚᱭᱛᱮ, ᱢᱮᱱᱠᱷᱟᱱ ᱪᱮᱫ ᱫᱷᱚᱨᱚᱢ ᱵᱚᱱ ᱧᱟᱢ ᱫᱟᱲᱮᱭᱟᱜᱼᱟ ᱚᱸᱰᱮ? ᱛᱚᱵᱮ ᱱᱚᱰᱮ ᱯᱟᱥᱮᱡ ᱟᱹᱰᱤ ᱜᱟᱱ ᱦᱚᱲ ᱵᱟᱯᱮ ᱵᱩᱡᱽ ᱧᱟᱢᱮᱫ ᱛᱟᱵᱚᱱᱟ᱾ ᱛᱚ ᱤᱧ ᱞᱟᱹᱭ ᱥᱟᱱᱟᱧᱟ ᱡᱮ ᱫᱷᱚᱨᱚᱢ ᱫᱚ ᱱᱚᱣᱟ ᱥᱚᱝᱥᱟᱨ ᱨᱮ ᱡᱟᱦᱟᱸᱭ ᱢᱟᱹᱱᱢᱤᱭᱟᱜ ᱜᱮ, ᱪᱟᱦᱮ ᱩᱱᱤ ᱦᱤᱱᱫᱩ ᱠᱟᱱᱟᱭ, ᱪᱟᱦᱮ ᱥᱤᱠᱷ ᱠᱟᱱᱟᱭ, ᱵᱟᱨ ᱨᱚᱠᱚᱢᱟᱜ ᱫᱷᱚᱨᱚᱢ ᱢᱮᱱᱟᱜ ᱛᱟᱭᱟ᱾ ᱢᱤᱫᱴᱮᱱ ᱫᱚ ᱡᱟᱦᱟᱸᱭ ᱞᱮᱠᱷᱟᱜ ᱠᱟᱱᱟ ᱡᱮ ᱤᱧ ᱫᱚ ᱦᱤᱱᱫᱩ ᱠᱟᱹᱱᱟᱹᱧ, ᱦᱤᱱᱫᱩ ᱫᱷᱚᱨᱚᱢ ᱨᱮᱱ ᱦᱚᱲ ᱠᱟᱹᱱᱟᱹᱧ, ᱟᱨ ᱢᱤᱫᱴᱮᱱ ᱫᱚ ᱚᱱᱟ ᱫᱷᱚᱨᱚᱢ ᱡᱟᱦᱟᱸ ᱫᱚ ᱟᱥᱚᱞ ᱫᱷᱚᱨᱚᱢ ᱠᱟᱱᱟ, ᱟᱨ ᱡᱚᱛᱚ ᱢᱟᱹᱱᱢᱤᱭᱟᱜ ᱜᱮ ᱚᱱᱟ ᱫᱷᱚᱨᱚᱢ ᱫᱚ ᱛᱟᱦᱮᱱ ᱞᱟᱹᱠᱛᱤ ᱠᱟᱱᱟ᱾ ᱟᱨ ᱚᱱᱟ ᱫᱷᱚᱨᱚᱢ ᱡᱩᱫᱤ ᱵᱟᱝ ᱛᱟᱦᱮᱱ ᱛᱟᱭᱟ ᱡᱟᱦᱟᱸᱭ ᱢᱟᱹᱱᱢᱤᱭᱟᱜ, ᱛᱚ ᱩᱱᱤ ᱫᱚ ᱪᱟᱦᱮ ᱦᱤᱱᱫᱩ ᱫᱷᱚᱨᱚᱢᱮ ᱢᱟᱱᱟᱣ, ᱪᱟᱦᱮ ᱥᱤᱠᱷ ᱫᱷᱚᱨᱚᱢᱮ ᱢᱟᱱᱟᱣ, ᱪᱟᱦᱮ ᱥᱟᱨᱱᱟ ᱫᱷᱚᱨᱚᱢᱮ ᱢᱟᱱᱟᱣ, ᱪᱟᱦᱮ ᱡᱟᱦᱟᱱ ᱫᱷᱚᱨᱚᱢ ᱜᱮ ᱢᱟᱱᱟᱣ, ᱩᱱᱤᱭᱟᱜ ᱫᱚ ᱱᱚᱣᱟ ᱥᱚᱝᱥᱟᱨ ᱨᱮ ᱡᱟᱦᱟᱱᱟᱜ ᱵᱟᱝ ᱥᱟᱹᱠᱷᱤᱜ ᱛᱟᱭᱟ ᱥᱮ ᱵᱟᱝ ᱱᱟᱯᱟᱭᱚᱜ ᱛᱟᱭᱟ, ᱯᱩᱱᱟᱹᱭ ᱫᱚ ᱵᱟᱝ ᱦᱩᱭᱩᱜ ᱛᱟᱭᱟ᱾ ᱟᱵᱚ ᱦᱚᱸ ᱱᱤᱛᱚᱜ ᱠᱟᱹᱡ ᱫᱤᱱ ᱠᱷᱚᱱ ᱟᱹᱰᱤ ᱡᱟᱹᱥᱛᱤ ᱵᱚᱱ ᱟᱸᱫᱳᱲᱮᱜᱼᱟ, ᱟᱹᱰᱤ ᱡᱟᱹᱥᱛᱤ ᱵᱚᱱ ᱢᱮᱱᱮᱜᱼᱟ ᱡᱮ ᱫᱷᱚᱨᱚᱢ ᱵᱟᱠᱚ ᱮᱢ ᱟᱠᱟᱫ ᱞᱮᱭᱟ, ᱫᱷᱚᱨᱚᱢ ᱵᱟᱠᱚ ᱮᱢ ᱟᱠᱟᱫ ᱞᱮᱭᱟ᱾ ᱢᱮᱱᱠᱷᱟᱱ ᱡᱟᱦᱟᱸᱴᱟᱜ ᱟᱥᱚᱞ ᱫᱷᱚᱨᱚᱢ ᱠᱟᱱᱟ, ᱚᱱᱟ ᱫᱚ ᱯᱟᱞᱮ ᱟᱹᱰᱤ ᱜᱟᱱ ᱦᱚᱲ ᱜᱮ ᱵᱟᱠᱚ ᱠᱟᱹᱢᱤᱭᱮᱫᱼᱟ᱾ ᱟᱥᱚᱞ ᱫᱷᱚᱨᱚᱢ ᱫᱚ ᱱᱚᱣᱟ ᱠᱟᱱᱟ ᱡᱮ ᱟᱢ ᱦᱚᱲ ᱛᱤᱱᱟᱹᱜ ᱮᱢ ᱥᱮᱣᱟ ᱫᱟᱲᱮᱭᱟᱠᱚ ᱠᱟᱱᱟ, ᱟᱢ ᱟᱢᱨᱮᱱ ᱟᱭᱳᱼᱵᱟᱵᱟ ᱛᱤᱱᱟᱹᱜ ᱮᱢ ᱥᱮᱣᱟ ᱫᱟᱲᱮᱭᱟᱠᱤᱱ ᱠᱟᱱᱟ, ᱛᱤᱱᱟᱹᱜ ᱮᱢ ᱡᱚᱛᱚᱱ ᱫᱟᱲᱮᱭᱟᱠᱤᱱ ᱠᱟᱱᱟ, ᱟᱨ ᱨᱮᱸᱜᱮᱡ ᱦᱚᱲ ᱛᱤᱱᱟᱹᱜ ᱮᱢ ᱜᱚᱲᱚ ᱫᱟᱲᱮᱭᱟᱠᱚ ᱠᱟᱱᱟ, ᱡᱟᱦᱟᱸᱭ ᱚᱥᱚᱦᱟᱭ ᱢᱟᱹᱱᱢᱤ ᱠᱟᱱᱟᱭ, ᱡᱟᱦᱟᱸᱭᱟᱜ ᱥᱟᱦᱟᱨᱟ ᱵᱟᱹᱱᱩᱜ ᱛᱟᱭᱟ, ᱡᱟᱦᱟᱸᱭ ᱪᱤᱞᱤ ᱦᱚᱸ ᱵᱟᱠᱚ ᱜᱚᱲᱚᱣᱟᱭ ᱠᱟᱱᱟ, ᱩᱱᱤ ᱛᱤᱱᱟᱹᱜ ᱮᱢ ᱜᱚᱲᱚ ᱫᱟᱲᱮᱭᱟᱭ ᱠᱟᱱᱟ? ᱡᱟᱦᱟᱸᱭ ᱦᱚᱲᱮ ᱵᱟᱡᱟᱣ ᱟᱠᱟᱱᱟ, ᱮᱠᱥᱤᱰᱮᱱᱴ ᱟᱠᱟᱱᱟᱭ, ᱩᱱᱤ ᱛᱤᱱᱟᱹᱜ ᱮᱢ ᱡᱚᱛᱚᱱ ᱫᱟᱲᱮᱭᱟᱭ ᱠᱟᱱᱟ? ᱱᱚᱣᱟ ᱠᱟᱱ ᱜᱮᱭᱟ ᱟᱥᱚᱞ ᱫᱷᱚᱨᱚᱢ ᱫᱚ᱾ ᱢᱮᱱᱠᱷᱟᱱ ᱜᱚᱴᱟ ᱜᱮ ᱱᱤᱛᱚᱜ ᱧᱮᱞᱚᱜ ᱠᱟᱱᱟ, ᱟᱵᱚᱨᱮᱱ ᱦᱚᱸ ᱡᱟᱦᱟᱸ ᱛᱤᱱᱟᱹᱜ ᱫᱷᱚᱨᱚᱢ ᱡᱟᱭᱜᱟ ᱞᱮᱠᱟᱛᱮ ᱟᱵᱚ ᱚᱸᱰᱮ ᱵᱚᱱ ᱪᱟᱞᱟᱜ ᱠᱟᱱᱟ, ᱪᱟᱦᱮ ᱦᱩᱭᱮᱱ ᱟᱡᱚᱫᱤᱭᱟᱹ ᱦᱩᱭᱮᱱ, ᱪᱟᱦᱮ ᱦᱩᱭᱮᱱ ᱞᱩᱜᱩᱵᱩᱨᱩ ᱦᱩᱭᱮᱱ, ᱪᱟᱦᱮ ᱯᱟᱧᱪᱮᱛ ᱵᱩᱨᱩ ᱦᱩᱭᱮᱱ, ᱡᱮ ᱟᱹᱰᱤ ᱠᱚᱢ ᱦᱚᱲ ᱜᱮ ᱚᱱᱟ ᱫᱷᱚᱨᱚᱢ ᱨᱮ ᱢᱮᱱᱟᱜ ᱠᱚᱣᱟ ᱡᱟᱦᱟᱸ ᱫᱚ ᱟᱥᱚᱞ ᱨᱮ ᱫᱚᱨᱠᱟᱨᱚᱜ ᱠᱟᱱᱟ᱾ ᱯᱟᱞᱮ ᱟᱹᱰᱤᱜᱟᱱ ᱦᱚᱲ ᱱᱚᱝᱠᱟ ᱦᱚᱸ ᱦᱩᱭ ᱟᱠᱟᱱᱟ ᱡᱮ ᱫᱷᱚᱨᱚᱢ ᱧᱩᱛᱩᱢ ᱛᱮ ᱚᱱᱟ ᱧᱮᱧᱮᱞᱮ ᱪᱟᱞᱟᱣ ᱟᱠᱟᱱᱟ, ᱢᱮᱱᱠᱷᱟᱱ ᱚᱱᱟ ᱧᱮᱧᱮᱞ ᱨᱮ ᱡᱩᱫᱤ ᱡᱟᱦᱟᱸᱭ ᱧᱮᱞᱮ ᱠᱟᱱᱟ ᱟᱹᱰᱤ ᱠᱚᱥᱴᱚ ᱨᱮ ᱢᱮᱱᱟᱭᱟ, ᱛᱚ ᱩᱱᱤ ᱱᱟᱥᱮ ᱵᱟᱭ ᱜᱚᱲᱚ ᱟᱭᱟ᱾ ᱡᱟᱦᱟᱸᱭ ᱦᱚᱲ ᱡᱩᱫᱤ ᱫᱟᱜ ᱛᱮᱛᱟᱝ ᱛᱮ ᱞᱟᱸᱜᱟᱣ ᱟᱠᱟᱱᱟ, ᱩᱱᱤ ᱫᱟᱜ ᱵᱟᱭ ᱧᱩ ᱟᱭᱟ᱾ ᱡᱟᱦᱟᱸᱭ ᱦᱚᱲ ᱡᱩᱫᱤ ᱵᱟᱡᱟᱣ ᱟᱠᱟᱱᱟ, ᱛᱚ ᱩᱱᱤ ᱵᱟᱭ ᱜᱚᱲᱚ ᱟᱭᱟ᱾ ᱡᱟᱦᱟᱸᱭ ᱦᱚᱲ ᱡᱩᱫᱤ ᱰᱟᱦᱟᱨ ᱨᱮ ᱮᱠᱥᱤᱰᱮᱱᱴ ᱮ ᱧᱮᱞ ᱠᱮᱫᱮᱭᱟ, ᱩᱱᱤ ᱵᱟᱭ ᱵᱟᱧᱪᱟᱣ ᱮᱭᱟ, ᱵᱤᱪᱠᱚᱢ ᱟᱡ ᱫᱚ ᱛᱤᱨᱮ ᱚᱸᱰᱮ ᱠᱷᱚᱱᱮ ᱩᱰᱩᱠᱚᱜᱼᱟ, ᱚᱱᱟᱜᱮᱭ ᱦᱩᱫᱤᱥᱟ᱾ ᱡᱟᱦᱟᱸᱭ ᱦᱚᱲ ᱡᱩᱫᱤ ᱨᱮᱸᱜᱮᱡ ᱛᱮ ᱞᱟᱸᱜᱟᱣ ᱟᱠᱟᱱᱟ ᱟᱨ ᱡᱩᱫᱤ ᱯᱩᱭᱥᱟᱹᱭ ᱠᱚᱭᱮ ᱠᱟᱱᱟ, ᱩᱱᱤ ᱯᱩᱭᱥᱟᱹ ᱵᱟᱭ ᱮᱢᱟᱭᱟ᱾ ᱢᱮᱱᱠᱷᱟᱱ ᱱᱚᱝᱠᱟᱱ ᱚᱠᱛᱮ ᱨᱮᱜᱮ, ᱱᱚᱣᱟ ᱫᱚ ᱟᱹᱰᱤ ᱵᱟᱹᱲᱤᱡ ᱚᱠᱛᱮ ᱠᱟᱱᱟ ᱱᱤᱭᱟᱹ ᱡᱩᱜᱽ ᱨᱮᱱᱟᱜ, ᱱᱚᱝᱠᱟᱱ ᱚᱠᱛᱮ ᱨᱮᱜᱮ ᱟᱹᱰᱤ ᱢᱟᱨᱟᱝ ᱠᱟᱹᱢᱤ ᱠᱟᱛᱮ ᱩᱫᱩᱜ ᱟᱠᱟᱫ ᱛᱟᱵᱚᱱᱟ ᱟᱵᱚᱨᱮᱱ ᱦᱟᱸᱥᱫᱟ ᱞᱟᱭᱤᱵᱷ ᱤᱭᱩᱴᱤᱭᱩᱵᱽ ᱪᱮᱱᱮᱞ ᱨᱮᱱ ᱚᱱᱟᱨ ᱢᱟᱱᱚᱛᱟᱱ ᱥᱩᱵᱷᱟᱥ ᱦᱟᱸᱥᱫᱟ᱾ ᱚᱠᱛᱚ ᱫᱚ ᱛᱟᱦᱮᱸ ᱠᱟᱱᱟ ᱞᱩᱜᱩᱵᱩᱨᱩ ᱜᱷᱟᱱᱴᱟ ᱵᱟᱲᱮ ᱨᱮᱱᱟᱜ ᱫᱚᱨᱵᱟᱨ ᱪᱟᱹᱴᱟᱹᱱᱤ ᱨᱮᱱᱟᱜ ᱫᱩᱯᱲᱩᱵ᱾ ᱱᱤᱝᱠᱟ ᱫᱚ ᱟᱵᱚ ᱵᱚ ᱢᱮᱱ ᱛᱟᱦᱮᱱᱟ ᱚᱸᱰᱮᱱᱟᱜ ᱧᱮᱧᱮᱞ, ᱢᱮᱱᱠᱷᱟᱱ ᱧᱮᱧᱮᱞ ᱫᱚ ᱵᱟᱝ, ᱚᱸᱰᱮᱱᱟᱜ ᱫᱩᱯᱲᱩᱵ᱾ ᱟᱨ ᱚᱱᱟ ᱫᱩᱯᱲᱩᱵ ᱨᱮᱢᱟ ᱦᱚᱲ ᱠᱚ ᱛᱟᱦᱮᱸ ᱠᱟᱱ ᱜᱮ, ᱚᱱᱟ ᱥᱟᱶᱛᱮ ᱟᱹᱰᱤᱜᱟᱱ ᱦᱚᱲ ᱞᱩᱜᱩᱵᱩᱨᱩ ᱪᱮᱛᱟᱱ ᱛᱮᱠᱚ ᱥᱮᱱᱚᱜ ᱠᱟᱱ ᱛᱟᱦᱮᱱᱟ᱾ ᱟᱨ ᱚᱸᱰᱮ ᱠᱷᱚᱱ ᱞᱩᱜᱩ ᱵᱟᱵᱟ ᱟᱨ ᱞᱩᱜᱩ ᱟᱭᱳᱣᱟᱜ ᱟᱥᱤᱥ ᱦᱟᱛᱟᱣ ᱠᱟᱛᱮ ᱠᱚ ᱦᱤᱡᱩᱜ ᱠᱟᱱ ᱛᱟᱦᱮᱱᱟ᱾ ᱟᱨ ᱩᱱᱠᱤᱱ ᱴᱷᱮᱱ ᱟᱹᱰᱤᱜᱟᱱ ᱟᱥᱤᱥ ᱠᱚ ᱠᱷᱚᱡᱚᱜ ᱠᱟᱱ ᱛᱟᱦᱮᱱᱟ ᱡᱮ ᱟᱞᱮᱭᱟᱜ ᱜᱷᱟᱨᱚᱸᱡᱽ ᱨᱮ ᱥᱩᱠ ᱥᱟᱱᱛᱤ ᱵᱟᱹᱱᱩᱜᱼᱟ, ᱛᱚ ᱥᱩᱠ ᱮᱢᱟᱣᱟᱞᱮ ᱢᱮ᱾ ᱤᱧ ᱨᱮᱱ ᱜᱤᱫᱽᱨᱟᱹ ᱵᱤᱰᱟᱹᱣ ᱨᱮ ᱵᱟᱭ ᱯᱟᱥᱚᱜ ᱠᱟᱱᱟ, ᱛᱚ ᱡᱟᱦᱟᱸ ᱞᱮᱠᱟ ᱠᱟᱛᱮ ᱩᱱᱤᱭᱟᱜ ᱦᱟᱛᱟᱝ ᱵᱩᱫᱽᱫᱷᱤ ᱥᱟᱹᱦᱤ ᱦᱚᱪᱚᱭ ᱛᱟᱭ ᱢᱮ ᱟᱨ ᱩᱱᱤ ᱡᱮᱢᱚᱱᱮ ᱯᱟᱥᱚᱜ, ᱥᱮ ᱟᱹᱰᱤ ᱨᱚᱠᱚᱢᱟᱜ ᱠᱚᱥᱴᱚ ᱚᱸᱰᱮ ᱠᱚ ᱞᱟᱹᱭ ᱠᱮᱜᱼᱟ᱾ ᱟᱨ ᱞᱩᱜᱩ ᱵᱟᱵᱟ ᱠᱚ ᱥᱮᱵᱟ ᱠᱮᱫᱮᱭᱟ, ᱩᱱᱤ ᱠᱚ ᱵᱚᱸᱜᱟ ᱵᱩᱨᱩ ᱟᱫᱮᱭᱟ᱾ ᱢᱮᱱᱠᱷᱟᱱ ᱚᱸᱰᱮ ᱜᱮ ᱧᱮᱞ ᱮᱱᱟ ᱢᱤᱫᱴᱮᱱ ᱦᱟᱲᱟᱢ ᱦᱚᱲ ᱟᱹᱰᱤ ᱠᱚᱥᱴᱚ ᱨᱮ ᱛᱟᱦᱮᱸ ᱠᱟᱱᱟ᱾ ᱟᱨ ᱩᱱᱤ ᱦᱟᱲᱟᱢ ᱦᱚᱲ ᱫᱚ ᱯᱟᱞᱮ ᱢᱤᱨᱜᱤ ᱥᱮ ᱪᱮᱫ ᱨᱳᱜᱽ ᱛᱟᱭ ᱛᱟᱦᱮᱸ ᱠᱟᱱ ᱛᱟᱭᱟ᱾ ᱟᱨ ᱩᱱᱤ ᱫᱚ ᱟᱪᱠᱟ ᱜᱮ ᱵᱷᱤᱸᱫᱟᱹᱲ ᱮᱱᱟ᱾ ᱵᱷᱤᱸᱫᱟᱹᱲ ᱠᱟᱛᱮ ᱚᱸᱰᱮ ᱰᱟᱦᱟᱨ ᱨᱮ ᱟᱹᱰᱤ ᱡᱟᱹᱥᱛᱤ ᱩᱱᱤ ᱜᱷᱟᱥᱟᱜ ᱠᱟᱱ ᱛᱟᱦᱮᱱᱟ, ᱢᱟᱱᱮ ᱚᱸᱰᱮᱭ ᱜᱩᱲᱫᱟᱹᱝ ᱵᱟᱲᱟᱭ ᱠᱟᱱ ᱛᱟᱦᱮᱱᱟ, ᱩᱱᱤ ᱪᱷᱟᱴᱯᱟᱴᱟᱜ ᱠᱟᱱ ᱛᱟᱦᱮᱱᱟᱭ ᱟᱨ ᱟᱹᱰᱤ ᱡᱳᱨ ᱢᱟᱭᱟᱝ ᱛᱮ ᱥᱤᱨᱟᱹ ᱥᱚᱨᱚ ᱪᱟᱵᱟᱣ ᱟᱠᱟᱱ ᱛᱟᱦᱮᱱᱟ᱾ ᱚᱱᱠᱟᱱ ᱚᱠᱛᱮ ᱨᱮ ᱥᱟᱱᱟᱢ ᱦᱚᱲ ᱜᱮ ᱩᱱᱤ ᱫᱚ ᱠᱷᱟᱹᱞᱤ ᱠᱚ ᱠᱚᱭᱚᱜ ᱟᱠᱟᱫᱮ ᱛᱟᱦᱮᱱᱟ ᱡᱮ ᱪᱤᱠᱟᱹᱜ ᱠᱟᱱᱟᱭ, ᱜᱩᱡᱩᱜ ᱠᱟᱱᱟᱭ ᱥᱮ ᱪᱤᱠᱟᱹᱜ ᱠᱟᱱᱟᱭ᱾ ᱩᱱᱤ ᱞᱟᱹᱜᱤᱫ ᱵᱟᱝ ᱫᱚ ᱫᱟᱜ ᱡᱟᱦᱟᱸᱭ ᱠᱚ ᱟᱹᱜᱩᱭᱮᱫ ᱛᱟᱦᱮᱱᱟ, ᱵᱟᱝ ᱫᱚ ᱩᱱᱤ ᱠᱚ ᱥᱟᱵ ᱨᱟᱠᱟᱵᱮᱫᱮ ᱠᱟᱱ ᱛᱟᱦᱮᱱᱟ, ᱵᱟᱝ ᱫᱚᱠᱚ ᱪᱮᱠᱟᱭᱮᱫᱮ ᱠᱟᱱ ᱛᱟᱦᱮᱱᱟ᱾ ᱩᱱᱤ ᱴᱷᱮᱱ ᱪᱤᱞᱤ ᱦᱚᱸ ᱥᱩᱨᱩᱜ ᱵᱟᱠᱚ ᱥᱩᱨᱩᱜ ᱠᱟᱱ ᱛᱟᱦᱮᱱᱟ᱾ ᱛᱚᱵᱮ ᱱᱚᱜᱼᱚ ᱱᱤᱭᱟᱹ ᱜᱮ ᱟᱵᱚᱣᱟᱜ ᱫᱷᱚᱨᱚᱢ ᱠᱟᱱᱟ, ᱡᱮ ᱚᱸᱰᱮ ᱡᱟᱦᱟᱸᱭ ᱵᱟᱹᱲᱤᱡ ᱚᱵᱚᱥᱛᱷᱟ ᱨᱮ ᱢᱮᱱᱟᱭᱟ, ᱚᱸᱰᱮ ᱡᱟᱦᱟᱸᱭ ᱵᱟᱡᱟᱣ ᱟᱠᱟᱱᱟ, ᱥᱮ ᱚᱸᱰᱮ ᱡᱟᱦᱟᱸᱭ ᱫᱟᱜ ᱛᱮᱛᱟᱝ ᱛᱮ ᱛᱷᱟᱠᱟᱣ ᱟᱠᱟᱱᱟ ᱩᱱᱟᱹᱜ ᱥᱤᱛᱩᱝ ᱨᱮ, ᱩᱱᱤ ᱠᱷᱟᱹᱞᱤ ᱵᱚᱱ ᱠᱚᱭᱚᱜ ᱠᱟᱭᱟ, ᱩᱱᱤ ᱵᱟᱵᱚᱱ ᱜᱚᱲᱚᱣᱟᱭᱟ᱾ ᱱᱚᱣᱟ ᱜᱮ ᱫᱷᱚᱨᱚᱢ ᱠᱟᱱ ᱛᱟᱵᱚᱱᱟ? ᱡᱩᱫᱤ ᱱᱚᱝᱠᱟ ᱡᱩᱫᱤ ᱟᱵᱚ ᱵᱚᱱ ᱠᱟᱹᱢᱤᱭᱟ, ᱛᱚ ᱞᱩᱜᱩᱵᱩᱨᱩ ᱜᱷᱟᱱᱴᱟ ᱵᱟᱲᱮ ᱵᱚᱱ ᱪᱟᱞᱟᱜ, ᱪᱟᱦᱮ ᱡᱟᱦᱟᱱ ᱫᱷᱚᱨᱚᱢ ᱡᱟᱭᱜᱟ ᱜᱮᱵᱚᱱ ᱪᱟᱞᱟᱜ, ᱪᱟᱦᱮ ᱨᱟᱡᱽᱨᱟᱯᱟᱜ ᱵᱚᱱ ᱪᱟᱞᱟᱜ, ᱪᱟᱦᱮ ᱡᱟᱦᱟᱸ ᱨᱮᱜᱮ ᱵᱚᱱ ᱪᱟᱞᱟᱜ, ᱟᱵᱚ ᱫᱚ ᱟᱥᱚᱞ ᱫᱷᱚᱨᱚᱢ ᱫᱚ ᱵᱟᱵᱚᱱ ᱧᱟᱢᱟ᱾ ᱦᱮᱸ, ᱚᱸᱰᱮ ᱪᱟᱞᱟᱣ ᱛᱮ ᱥᱚᱨᱠᱟᱨ ᱡᱟᱹᱨᱩᱲᱮ ᱢᱮᱱᱟ, ᱱᱩᱠᱩ ᱫᱚ ᱥᱟᱨᱱᱟ ᱫᱷᱚᱨᱚᱢ ᱦᱚᱲ ᱠᱟᱱᱟ ᱠᱚ, ᱞᱩᱜᱩ ᱵᱟᱵᱟ, ᱞᱩᱜᱩ ᱟᱭᱳ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱠᱚ ᱫᱮᱵᱟ ᱥᱮᱵᱟ ᱟᱠᱚ ᱠᱟᱱᱟ᱾ ᱱᱩᱠᱩ ᱫᱚ ᱢᱤᱫᱴᱮᱱ ᱥᱟᱨᱱᱟ ᱠᱳᱰ ᱤᱧ ᱮᱢᱟ ᱠᱚᱣᱟ᱾ ᱥᱟᱨᱱᱟ ᱫᱷᱚᱨᱚᱢ ᱠᱳᱰ ᱫᱚᱵᱚᱱ ᱧᱟᱢ ᱫᱟᱲᱮᱭᱟᱜᱼᱟ, ᱢᱮᱱᱠᱷᱟᱱ ᱫᱷᱚᱨᱚᱢ ᱫᱚ ᱵᱟᱵᱚᱱ ᱧᱟᱢ ᱫᱟᱲᱮᱭᱟᱜᱼᱟ᱾ ᱛᱚᱵᱮ ᱩᱱ ᱚᱠᱛᱚ ᱨᱮ ᱥᱩᱵᱷᱟᱥ ᱦᱟᱸᱥᱫᱟ ᱜᱚᱢᱠᱮ ᱩᱱᱤ ᱫᱟᱜ ᱮ ᱟᱹᱜᱩ ᱟᱫᱮᱭᱟ ᱟᱨ ᱮ ᱧᱩ ᱦᱚᱪᱚ ᱠᱮᱫᱮᱭᱟ᱾ ᱧᱩ ᱠᱟᱛᱮ ᱚᱸᱰᱮ ᱡᱟᱦᱟᱸ ᱨᱮ ᱯᱷᱟᱥᱴ ᱴᱨᱤᱴᱢᱮᱱᱴ ᱠᱚ ᱮᱢᱟ ᱠᱚ ᱠᱟᱱ ᱛᱟᱦᱮᱱᱟ, ᱚᱸᱰᱮ ᱡᱟᱦᱟᱸᱭ ᱠᱚ ᱨᱟᱱᱮᱫ ᱠᱚ ᱛᱟᱦᱮᱸᱫ, ᱚᱸᱰᱮ ᱤᱫᱤ ᱠᱮᱫᱮᱭᱟ᱾ ᱟᱨ ᱤᱫᱤ ᱠᱟᱛᱮ ᱩᱱᱤ ᱚᱸᱰᱮ ᱨᱟᱱ ᱦᱚᱪᱚ ᱠᱮᱫᱮᱭᱟ, ᱨᱟᱱᱮ ᱞᱟᱜᱟᱣ ᱦᱚᱪᱚ ᱠᱮᱫ ᱠᱚᱣᱟ ᱩᱱᱠᱩ ᱰᱚᱠᱴᱚᱨ, ᱟᱨᱮ ᱵᱮᱱᱰᱮᱡᱽ ᱦᱚᱪᱚ ᱠᱮᱫᱮᱭᱟ᱾ ᱟᱨ ᱚᱱᱟ ᱥᱟᱶᱛᱮ ᱚᱸᱰᱮ ᱩᱱᱤ ᱫᱟᱠᱟ ᱨᱮᱱᱟᱜ ᱫᱚᱨᱠᱟᱨ ᱯᱟᱲᱟᱣ ᱟᱫᱮᱭᱟ᱾ ᱢᱮᱱᱮᱫ ᱟᱠᱚ ᱰᱚᱠᱴᱚᱨ ᱡᱮ ᱱᱩᱭ ᱫᱟᱠᱟ ᱵᱟᱭ ᱡᱚᱢ ᱠᱟᱜ, ᱛᱚ ᱨᱟᱱ ᱵᱟᱞᱮ ᱮᱢᱟᱭᱟ᱾ ᱩᱱᱤ ᱦᱚᱸ ᱫᱟᱠᱟ ᱟᱹᱜᱩ ᱠᱟᱛᱮ ᱟᱨᱦᱚᱸ ᱫᱟᱠᱟ ᱦᱚᱸᱭ ᱡᱚᱢ ᱦᱚᱪᱚ ᱠᱮᱫᱮᱭᱟ᱾ ᱛᱚᱵᱮ ᱱᱚᱜᱼᱚ ᱱᱤᱭᱟᱹ ᱠᱟᱱ ᱜᱮᱭᱟ ᱟᱥᱚᱞ ᱫᱷᱚᱨᱚᱢ ᱫᱚ᱾ ᱛᱚᱵᱮ ᱤᱧ ᱫᱚ ᱡᱚᱛᱚ ᱠᱚᱴᱷᱮᱱᱤᱧ ᱟᱨᱫᱟᱥᱚᱜᱼᱟ ᱡᱮ ᱱᱚᱜᱼᱚ ᱱᱤᱭᱟᱹ ᱫᱷᱚᱨᱚᱢ ᱵᱚᱱ ᱠᱟᱹᱢᱤ ᱢᱟ᱾ ᱟᱵᱚᱣᱟᱜ ᱡᱟᱦᱟᱸ ᱫᱷᱚᱨᱚᱢ ᱠᱳᱰ ᱞᱟᱹᱜᱤᱫ, ᱚᱱᱟ ᱞᱟᱹᱜᱤᱫ ᱢᱟᱵᱚᱱ ᱟᱸᱫᱳᱲ ᱜᱮ, ᱚᱱᱟ ᱵᱚ ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱢᱮᱱᱠᱷᱟᱱ ᱟᱥᱚᱞ ᱫᱷᱚᱨᱚᱢ ᱡᱟᱦᱟᱸ ᱠᱟᱱᱟ, ᱡᱮ ᱡᱟᱦᱟᱸᱭ ᱫᱩᱨᱜᱷᱚᱴᱚᱱᱟ ᱟᱠᱟᱱᱟ, ᱡᱟᱦᱟᱸᱭ ᱠᱷᱟᱨᱟᱯ ᱚᱵᱚᱥᱛᱷᱟ ᱨᱮ ᱢᱮᱱᱟᱭᱟ, ᱩᱱᱤᱭᱟᱜ ᱜᱚᱲᱚ, ᱜᱚ ᱵᱟᱵᱟᱣᱟᱜ ᱫᱮᱵᱟ ᱥᱮᱵᱟ, ᱥᱮᱵᱟ ᱡᱚᱛᱚᱱ, ᱡᱟᱦᱟᱸᱭ ᱨᱮᱸᱜᱮᱡ ᱟᱠᱟᱫᱮᱭᱟ, ᱩᱱᱤ ᱫᱟᱠᱟ ᱮᱢᱟᱭ, ᱛᱮᱛᱟᱝ ᱟᱠᱟᱫᱮᱭᱟ, ᱩᱱᱤ ᱫᱟᱜ ᱮᱢᱟᱭ᱾ ᱟᱨ ᱡᱟᱦᱟᱸᱭ ᱡᱟᱹᱥᱛᱤ ᱜᱮ ᱦᱟᱲᱟᱢ ᱵᱩᱲᱦᱤ ᱟᱠᱟᱱᱟ, ᱩᱱᱤ ᱡᱚᱛᱚᱱ, ᱩᱱᱤ ᱜᱤᱫᱽᱨᱟᱹ ᱞᱮᱠᱟ ᱡᱚᱛᱚᱱᱮ᱾ ᱡᱩᱫᱤ ᱱᱚᱝᱠᱟ ᱡᱩᱫᱤ ᱟᱵᱚ ᱵᱟᱵᱚᱱ ᱠᱟᱹᱢᱤᱭᱮᱫᱼᱟ, ᱛᱚᱵᱮ ᱞᱟᱹᱴᱩ ᱞᱟᱹᱴᱩ ᱫᱷᱚᱨᱚᱢ ᱛᱷᱟᱱ ᱪᱟᱞᱟᱣ ᱠᱟᱛᱮ ᱦᱚᱸ ᱟᱵᱚᱣᱟᱜ ᱩᱯᱠᱟᱹᱨ ᱫᱚ ᱵᱟᱝ ᱦᱩᱭᱩᱜᱼᱟ, ᱟᱵᱚᱣᱟᱜ ᱫᱷᱚᱨᱚᱢ ᱫᱚ ᱵᱟᱝ ᱦᱩᱭᱩᱜᱼᱟ᱾ ᱛᱚᱵᱮ ᱛᱮᱦᱮᱧᱟᱜ ᱜᱟᱞᱢᱟᱨᱟᱣ ᱫᱚ ᱱᱚᱜᱼᱚ ᱱᱤᱭᱟᱹ ᱜᱮ ᱛᱟᱦᱮᱸ ᱠᱟᱱᱟ᱾ ᱛᱚᱵᱮ ᱢᱟ, ᱱᱚᱣᱟ ᱠᱟᱛᱷᱟ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱡᱚᱛᱚ ᱠᱚᱜᱮ ᱢᱩᱪᱟᱹᱫ ᱡᱚᱦᱟᱨ᱾